ᱵᱟᱨ ᱫᱷᱟᱣ ᱵᱚᱢ ᱠᱚ ᱯᱷᱚᱴ ᱠᱟᱫᱟ, ᱵᱟᱨ ᱫᱷᱟᱣ ᱩᱱᱠᱩ ᱠᱚ ᱫᱟᱹᱲ ᱫᱟ᱾ ᱵᱟᱨ ᱫᱷᱟᱣ ᱥᱮ ᱯᱮ ᱫᱷᱟᱣ, ᱦᱟᱱᱮ ᱯᱮ ᱫᱷᱟᱣ, ᱦᱮᱸ᱾ ᱦᱟᱱᱮ ᱫᱷᱩᱣᱟᱹᱜ ᱠᱟᱱ ᱜᱮᱭᱟ ᱱᱤᱛᱚᱜ ᱦᱚᱸ᱾ ᱟᱹᱰᱤ ᱫᱷᱩᱢᱫᱷᱟᱢ ᱛᱮᱠᱚ ᱢᱟᱱᱟᱣ ᱠᱮᱫᱟ ᱦᱩᱞ ᱫᱤᱵᱚᱥ ᱯᱩᱨᱟᱹ ᱫᱤᱥᱚᱢ ᱨᱮ᱾ ᱯᱩᱨᱟᱹ ᱫᱤᱥᱚᱢ ᱫᱚ ᱵᱟᱹᱧ ᱢᱮᱱᱟ, ᱯᱩᱨᱟᱹ ᱵᱷᱟᱨᱚᱛ, ᱚᱠᱟ ᱚᱠᱟ ᱟᱵᱚ ᱥᱟᱱᱛᱟᱞ ᱥᱚᱢᱟᱡᱽ ᱦᱮᱱᱟᱜ ᱵᱚᱱᱟ, ᱚᱸᱰᱮ ᱚᱸᱰᱮ ᱦᱩᱞ ᱫᱤᱵᱚᱥ ᱠᱚ ᱢᱟᱱᱟᱣ ᱠᱮᱫᱟ ᱟᱹᱰᱤ ᱫᱷᱩᱢᱫᱷᱟᱢ ᱛᱮ 30 ᱡᱩᱱ᱾ ᱞᱮᱠᱤᱱ ᱫᱩᱠ ᱨᱮᱱᱟᱜ ᱠᱟᱛᱷᱟ ᱠᱟᱱᱟ, ᱡᱚ ᱵᱚᱞᱮ ᱟᱵᱚᱨᱮᱱ ᱵᱤᱨ ᱥᱤᱫᱩ ᱠᱟᱹᱱᱩᱣᱟᱜ ᱛᱟᱹᱠᱤᱱᱟᱜ ᱡᱚ ᱡᱟᱱᱟᱢ ᱰᱤᱸᱰᱟᱹ ᱠᱟᱱ ᱡᱚ ᱵᱷᱚᱜᱽᱱᱟᱰᱤ ᱟᱛᱳ ᱨᱮ ᱱᱤᱛᱚᱜ ᱚᱸᱰᱮ ᱢᱚᱡᱽ ᱛᱮ ᱵᱟᱠᱚ ᱫᱮᱵᱟ ᱥᱮᱵᱟ ᱫᱟᱲᱮᱭᱟᱜ ᱠᱟᱱᱟ᱾ ᱪᱮᱫᱟᱜ? ᱚᱸᱰᱮ ᱢᱤᱫᱴᱮᱱ ᱡᱚ ᱠᱟᱨᱤᱠᱨᱚᱢ ᱛᱟᱦᱮᱸ ᱠᱟᱱ ᱛᱟᱠᱚ, ᱥᱮ ᱩᱱᱠᱩ ᱯᱟᱱᱰᱟᱞ ᱠᱚ ᱵᱮᱱᱟᱣᱮᱫ ᱛᱟᱦᱮᱸᱱ, ᱩᱱᱠᱩ ᱧᱤᱫᱟᱹ ᱨᱮ, ᱧᱤᱫᱟᱹ ᱵᱷᱤᱛᱤᱨ ᱛᱮ ᱚᱠᱚᱭ ᱠᱚ ᱵᱮᱱᱟᱣᱮᱫ ᱛᱟᱦᱮᱸᱱ, ᱩᱱᱠᱩ ᱢᱚᱡᱽᱫᱩᱨ, ᱩᱱᱠᱩ ᱛᱷᱟᱱᱟ ᱠᱚ ᱤᱫᱤ ᱠᱮᱫ ᱠᱚᱣᱟ᱾ ᱛᱷᱟᱱᱟ ᱠᱚ ᱤᱫᱤ ᱠᱮᱫ ᱠᱚᱣᱟ᱾ ᱫᱚᱥᱟᱨ ᱦᱤᱞᱳᱜ ᱫᱤᱱ ᱨᱮ ᱧᱮᱞ ᱯᱮ ᱪᱮᱫ ᱞᱮᱠᱟ ᱦᱩᱭᱱᱟ᱾ ᱚᱸᱰᱮ ᱵᱚᱢ ᱵᱟᱨᱤ ᱪᱟᱞᱟᱣ ᱮᱱᱟ, ᱚᱸᱰᱮ ᱟᱭᱢᱟ ᱞᱮᱠᱟᱱ ᱜᱩᱱᱰᱟ ᱠᱚ ᱥᱮᱴᱮᱨ ᱮᱱᱟ, ᱚᱸᱰᱮ ᱟᱭᱢᱟ ᱞᱮᱠᱟᱱ ᱜᱩᱱᱰᱟ ᱠᱚ ᱥᱮᱴᱮᱨ ᱠᱟᱛᱮ ᱚᱸᱰᱮ ᱵᱚᱢ ᱠᱚ ᱴᱷᱩ ᱠᱮᱫᱟ᱾ ᱟᱯᱮ ᱧᱮᱞ ᱦᱚᱪᱚᱭᱮᱫ ᱯᱮᱭᱟ ᱪᱮᱫ ᱞᱮᱠᱟ ᱟᱵᱚ ᱥᱟᱱᱛᱟᱞ ᱥᱚᱢᱟᱡᱽ ᱨᱮ ᱦᱩᱭᱩᱜ ᱠᱟᱱᱟ᱾ ᱧᱮᱞᱚᱜ ᱠᱟᱱᱟ ᱟᱵᱚ ᱥᱟᱱᱛᱟᱞ ᱥᱚᱢᱟᱡᱽ ᱵᱟᱹᱭ ᱵᱟᱹᱭ ᱛᱮ ᱟᱜᱮ ᱵᱚᱱ ᱵᱟᱲᱦᱟᱜ ᱠᱟᱱᱟ, ᱛᱟᱨᱟᱠᱠᱤ ᱤᱫᱤᱭ ᱫᱟᱵᱚᱱ᱾ ᱚᱱᱟᱛᱮ ᱟᱵᱚ ᱠᱚᱨᱮᱱ ᱱᱩᱠᱩ ᱡᱚ ᱢᱮᱱᱟᱜ ᱠᱚᱣᱟ ᱫᱤᱠᱩ ᱪᱷᱟᱹᱛᱤᱠ, ᱱᱩᱠᱩ ᱵᱟᱠᱚ ᱢᱚᱱᱮᱭᱟᱜ ᱠᱟᱱᱟ ᱵᱚᱞᱮ ᱟᱵᱚ ᱟᱹᱫᱤᱵᱟᱹᱥᱤ ᱟᱜᱮ ᱵᱟᱲᱦᱟᱣ᱾ ᱢᱟ ᱧᱮᱞ ᱢᱮ, ᱫᱤᱠᱩ ᱪᱷᱟᱹᱛᱤᱠ ᱟᱹᱜᱩ ᱠᱟᱛᱮ ᱚᱸᱰᱮ ᱵᱚᱢ ᱵᱟᱹᱨᱩ ᱠᱚ ᱴᱷᱩ ᱠᱮᱫᱟ, ᱥᱮ ᱯᱩᱞᱤᱥ ᱯᱨᱚᱥᱟᱥᱚᱱ ᱠᱚ ᱴᱷᱩ ᱠᱮᱫᱟ, ᱥᱮ ᱚᱠᱚᱭ ᱴᱷᱩ ᱠᱮᱫᱟ᱾ ᱟᱨ ᱢᱤᱫᱴᱮᱱ ᱵᱷᱤᱰᱤᱭᱳ ᱨᱮ ᱟᱸᱡᱚᱢ ᱠᱟᱱᱟ ᱱᱩᱠᱩ ᱜᱩᱱᱰᱟ ᱠᱚ ᱴᱷᱩ ᱠᱮᱫᱟ᱾ ᱟᱨ ᱜᱩᱱᱰᱟ ᱧᱮᱞ ᱦᱚᱸ ᱧᱮᱞ ᱧᱟᱢᱚᱜ ᱠᱟᱱᱟ ᱪᱤᱛᱟᱹᱨ ᱨᱮ, ᱵᱚᱞᱮ ᱯᱷᱳᱴᱳ ᱢᱚᱴᱚᱨ ᱥᱟᱭᱠᱮᱞ ᱛᱮ ᱯᱤ ᱯᱤ ᱠᱟᱛᱮ ᱠᱚ ᱫᱟᱹᱫᱟᱹᱲ ᱠᱟᱱᱟ, ᱦᱟᱸᱰᱮ ᱴᱷᱩᱜ ᱠᱟᱱᱟ ᱦᱟᱸᱰᱮ ᱵᱚᱢ, ᱟᱨ ᱱᱩᱠᱩ ᱱᱚᱰᱮ ᱠᱚ ᱫᱟᱹᱫᱟᱹᱲ ᱠᱟᱱᱟ ᱚᱱᱟ ᱵᱟᱭᱤᱠ ᱛᱮ᱾ ᱟᱯᱮ ᱧᱮᱞ ᱯᱮ, ᱯᱩᱨᱟᱹ ᱵᱷᱤᱰᱤᱭᱳ ᱧᱮᱞ ᱟᱯᱮ ᱠᱟᱱᱟ᱾ ᱵᱚᱞᱮ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱵᱚᱞᱮ ᱥᱟᱱᱛᱟᱞ ᱯᱟᱨᱜᱟᱱᱟ ᱨᱮ, ᱡᱷᱟᱲᱠᱷᱚᱸᱰ ᱨᱮ ᱱᱤᱝᱠᱟ ᱦᱚᱸ ᱧᱮᱞ ᱧᱟᱢᱚᱜ ᱠᱟᱱᱟ᱾ ᱟᱯᱮ ᱪᱮᱫ ᱞᱮᱠᱟ ᱯᱮ ᱠᱚᱢᱮᱱᱴ ᱫᱟ? ᱟᱯᱮ ᱪᱮᱫ ᱞᱮᱠᱟ ᱱᱚᱡᱚᱨᱤᱭᱟ ᱯᱮ ᱧᱮᱞ ᱧᱟᱢ ᱫᱟ ᱚᱸᱰᱮᱱᱟᱜ? ᱚᱠᱚᱭ ᱦᱩᱭ ᱦᱚᱪᱚ ᱠᱮᱫᱟ ᱱᱤᱝᱠᱟ? ᱧᱮᱞ ᱯᱮ ᱯᱩᱨᱟᱹ ᱵᱷᱤᱰᱤᱭᱳ, ᱪᱮᱫ ᱞᱮᱠᱟᱛᱮ ᱵᱤᱨ ᱥᱤᱫᱩ ᱠᱟᱹᱱᱩᱣᱟᱜ ᱡᱟᱱᱟᱢ ᱰᱤᱸᱰᱟᱹ ᱨᱮ ᱥᱮ ᱚᱱᱟ ᱟᱛᱳ ᱨᱮ ᱵᱷᱚᱜᱽᱱᱟᱰᱤ ᱨᱮ ᱪᱮᱫ ᱞᱮᱠᱟ ᱦᱩᱭᱱᱟ᱾ 1955 ᱨᱮ ᱦᱩᱞ ᱠᱤᱱ ᱥᱤᱨᱡᱟᱹᱣ ᱞᱮᱫᱟ᱾ ᱱᱤᱛᱚᱜ ᱛᱮᱦᱮᱧ ᱞᱮᱠᱟᱱ ᱫᱤᱱ ᱨᱮ ᱥᱮ 30 ᱡᱩᱱ ᱞᱮᱠᱟᱱ ᱫᱤᱱ ᱨᱮ ᱦᱩᱞ ᱠᱤᱱ ᱥᱤᱨᱡᱟᱹᱣ ᱞᱮᱫᱟ᱾ ᱟᱨ ᱛᱮᱦᱮᱧ ᱞᱮᱠᱟᱱ ᱫᱤᱱ ᱨᱮ ᱵᱚᱢ ᱵᱟᱹᱨᱩᱫ, 30 ᱡᱩᱱ ᱞᱮᱠᱟᱱ ᱫᱤᱱ ᱨᱮ, ᱛᱮᱦᱮᱧ ᱞᱮᱠᱟᱱ ᱫᱤᱱ, ᱱᱚᱜᱼᱚᱭ ᱛᱮᱦᱮᱧ 30 ᱡᱩᱱ ᱠᱟᱱᱟ, ᱟᱨ ᱚᱸᱰᱮ ᱵᱚᱢ ᱵᱟᱹᱨᱩᱫ ᱪᱟᱞᱟᱣ ᱮᱱᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱱᱤᱛᱚᱜ ᱚᱱᱟᱛᱮ ᱟᱵᱚ ᱪᱤᱨᱜᱟᱹᱞᱚᱜ ᱡᱟᱹᱨᱩᱨᱤ ᱠᱟᱱ ᱛᱟᱵᱚᱱᱟ, ᱟᱵᱚᱣᱟᱜ ᱦᱩᱸᱥᱤᱭᱟᱨᱚᱜ ᱡᱟᱹᱨᱩᱨᱤ ᱠᱟᱱ ᱛᱟᱵᱚᱱᱟ᱾ ᱟᱯᱮ ᱯᱩᱨᱟᱹ ᱵᱷᱤᱰᱤᱭᱳ ᱧᱮᱞ ᱯᱮ, ᱛᱚᱵᱮ ᱟᱯᱮ ᱵᱩᱡᱷᱟᱹᱣ ᱧᱟᱢᱟ ᱪᱮᱫ ᱞᱮᱠᱟᱛᱮ ᱟᱵᱚ ᱥᱚᱢᱟᱡᱽ ᱛᱟᱞᱟᱨᱮ ᱜᱩᱱᱰᱟ ᱠᱚ ᱦᱤᱡᱩᱜ ᱠᱟᱱᱟ ᱟᱨ ᱵᱚᱢ ᱵᱟᱹᱨᱩᱫ ᱠᱚ ᱴᱷᱩᱭᱮᱫᱟ᱾ ᱱᱤᱛᱚᱜ ᱚᱸᱰᱮᱱᱟᱜ ᱦᱩᱞ ᱫᱤᱵᱚᱥ ᱫᱚ ᱵᱟᱠᱚ ᱢᱟᱱᱟᱣ ᱫᱟᱲᱮᱭᱟᱫᱟ ᱡᱟᱹᱱᱤᱡ ᱢᱚᱡᱽ ᱛᱮ, ᱪᱮᱫᱟᱜ ᱚᱸᱰᱮ ᱵᱚᱢ ᱵᱟᱹᱨᱩᱫ ᱪᱟᱞᱟᱣ ᱠᱟᱱᱟ᱾ ᱛᱤᱱᱟᱹᱜ ᱜᱷᱟᱭᱮᱞ ᱠᱟᱱᱟ ᱵᱟᱠᱚ ᱜᱷᱟᱭᱮᱞ ᱠᱟᱱᱟ ᱵᱟᱝ ᱵᱩᱡᱷᱟᱹᱣ ᱧᱟᱢ ᱠᱟᱱᱟ᱾ ᱧᱮᱞ ᱯᱮ᱾ अरे, गोली कहाँ से नहीं यार, मारी जाओ। लाठी लगा बे हो। ᱩᱱᱠᱩ ᱦᱚᱲ ᱠᱚ ᱫᱟᱹᱲ ᱫᱟ, ᱪᱮᱫᱟᱜ ᱵᱟᱨ ᱫᱷᱟᱣ ᱵᱚᱢ ᱠᱚ ᱯᱷᱚᱴ ᱠᱟᱫᱟ, ᱵᱟᱨ ᱫᱷᱟᱣ ᱩᱱᱠᱩ ᱠᱚ ᱫᱟᱹᱲ ᱫᱟ᱾ ᱵᱟᱨ ᱫᱷᱟᱣ ᱥᱮ ᱯᱮ ᱫᱷᱟᱣ, ᱦᱟᱱᱮ ᱯᱮ ᱫᱷᱟᱣ, ᱦᱮᱸ᱾ ᱦᱟᱱᱮ ᱫᱷᱩᱦᱟᱹᱜ ᱠᱟᱱ ᱜᱮᱭᱟ ᱱᱤᱛᱚᱜ ᱦᱚᱸ᱾ ᱩᱱᱠᱩ ᱦᱚᱸ, ᱩᱱᱠᱩ ᱦᱚᱸ, ᱩᱱᱠᱩ ᱦᱚᱸ᱾ ᱟᱸᱡᱚᱢ ᱫᱟᱲᱮᱭᱟᱜ ᱠᱟᱱ ᱜᱮᱭᱟ ᱯᱮ᱾ ᱟᱸᱡᱚᱢ ᱫᱟᱲᱮᱭᱟᱜ ᱠᱟᱱ ᱜᱮᱭᱟ ᱯᱮ ᱡᱮ ᱟᱞᱮ ᱡᱟᱦᱟᱸᱭ ᱱᱤᱛᱚᱜ ᱪᱤᱠᱟ ᱞᱮ ᱪᱟᱞᱟᱜᱼᱟ ᱚᱲᱟᱜ ᱥᱮ ᱡᱟᱦᱟᱸ ᱥᱮᱫ, ᱠᱩᱲᱤ ᱜᱤᱫᱽᱨᱟᱹ ᱠᱟᱱᱟᱞᱮ, ᱚᱠᱚᱭ ᱱᱤᱛᱚᱜ ᱡᱟᱦᱟᱸᱭ ᱧᱮᱞ ᱞᱮᱭᱟ? ᱩᱱᱠᱩ ᱛᱟᱦᱟᱥ ᱱᱟᱦᱟᱥ ᱠᱚ ᱫᱟᱹᱲ ᱫᱟ᱾ ᱧᱮᱞ ᱠᱚ, ᱟᱯᱮ ᱧᱮᱞ ᱫᱟᱲᱮᱭᱟᱜ ᱠᱟᱱ ᱜᱮᱭᱟ ᱯᱮ᱾ ᱩᱱᱠᱩ ᱫᱟᱹᱲ ᱫᱟ᱾ ᱟᱸᱡᱚᱢ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱥᱟᱰᱮ ᱠᱟᱱᱟ? ᱟᱨ ᱪᱮᱫ ᱞᱮᱠᱟ ᱞᱮ ᱫᱟᱹᱲᱟ, ᱚᱠᱟ ᱥᱮᱫ ᱞᱮ ᱫᱟᱹᱲᱟ? ᱟᱨ ᱯᱩᱞᱤᱥ ᱟᱭᱢᱟ ᱜᱮᱠᱚ ᱦᱮᱡ ᱠᱟᱱᱟ, ᱢᱮᱱᱠᱷᱟᱱ ᱵᱟᱠᱚ ᱨᱚᱠᱟ ᱫᱟᱲᱮᱭᱟᱜ ᱠᱟᱱᱟ᱾ ᱟᱞᱮ ᱪᱮᱠᱟ ᱥᱮᱫ ᱞᱮ ᱫᱟᱹᱲᱟ? अरे इधर आ चुके हैं, चलो हम लोग भागते हैं, इधर आ चुके हैं। अरे वो गुंडा लोग आ चुके हैं इधर, और मेरा आँखों में आंसू निकल रहा है। कितना स्मेल। नाक से भी ये हो रहा है रे। ए सुनीता, ए सुनीता, निकलो रे, बहुत गाड़ी से आ रहा है रे, आतंकवादी गाड़ी से आ रहा है रे, निकलो रे। ᱩᱰᱩᱝᱚᱜ ᱯᱮ, ᱩᱰᱩᱝᱚᱜ ᱯᱮ᱾ ᱛᱟᱦᱟᱥ ᱱᱟᱦᱟᱥ ᱠᱚ ᱫᱟᱹᱲ ᱫᱟ, ᱛᱟᱦᱟᱥ ᱱᱟᱦᱟᱥ ᱦᱚᱲ ᱠᱚ ᱫᱟᱹᱲ ᱫᱟ᱾ ᱪᱮᱫ ᱵᱚᱱ ᱪᱤᱠᱟᱹᱭᱟ ᱱᱤᱛᱚᱜ? ᱦᱚᱲ ᱢᱟ ᱟᱞᱮ ᱥᱠᱩᱞ ᱵᱷᱤᱛᱨᱤ ᱢᱮᱱᱟᱜ ᱞᱮᱭᱟ, ᱱᱚᱣᱟ ᱠᱚᱨᱮ ᱧᱮᱞ ᱫᱟᱲᱮᱭᱟᱜ ᱠᱟᱱ ᱜᱮᱭᱟ ᱯᱮ᱾ ᱟᱞᱮ ᱱᱤᱛᱚᱜ ᱪᱮᱫ ᱞᱮ ᱪᱤᱠᱟᱹᱭᱟ, ᱚᱠᱟ ᱥᱮᱫ ᱞᱮ ᱫᱟᱹᱲᱟ? ᱟᱨ ᱩᱱᱠᱩ ᱱᱩᱠᱩ ᱦᱚᱸ ᱧᱮᱞ ᱞᱟᱹᱜᱤᱫ, ᱧᱮᱞ ᱠᱚᱯᱮ ᱪᱮᱫ ᱞᱮᱠᱟ ᱠᱚ ᱧᱮᱞ ᱫᱟ, ᱩᱱᱠᱩ ᱧᱮᱞ ᱞᱟᱹᱜᱤᱫ ᱪᱮᱫ ᱯᱮ ᱟᱵᱚ ᱱᱤᱛᱚᱜ ᱯᱟᱸᱪ ᱫᱷᱟᱣ ᱠᱚ ᱴᱷᱩ ᱠᱮᱫᱟ, ᱯᱟᱸᱪ᱾ ᱦᱮᱡ ᱠᱟᱱᱟ ᱥᱟᱺᱜᱤᱧ ᱠᱷᱚᱱ, ᱚᱸᱰᱮ ᱢᱚᱡᱽ ᱦᱩᱭᱩᱜᱼᱟ ᱢᱮᱱᱛᱮ, ᱟᱨ ᱟᱭᱢᱟ ᱫᱷᱟᱣ ᱠᱚ ᱴᱷᱩ ᱠᱟᱫᱟ ᱵᱚᱢ, ᱟᱨ ᱩᱱᱠᱩ ᱠᱚ ᱫᱟᱹᱲ ᱫᱟ, ᱩᱱᱠᱩ ᱠᱚ ᱫᱟᱹᱲ ᱫᱟ, ᱢᱟ ᱧᱮᱞ ᱠᱚᱯᱮ ᱫᱟᱭᱟ ᱠᱟᱛᱮ᱾ ᱱᱮᱥᱟᱜ ᱫᱚ ᱯᱨᱳᱜᱨᱟᱢ ᱫᱚ ᱧᱮᱞ ᱠᱚᱣᱟ, ᱢᱮᱱᱠᱷᱟᱱ ᱵᱟᱝ ᱦᱩᱭ ᱞᱮᱱᱟ᱾ ᱟᱨ ᱚᱸᱰᱮ ᱵᱷᱟᱜᱚ, ᱵᱷᱟᱜᱚ, ᱱᱤᱭᱟᱹ ᱢᱟ ᱥᱟᱨᱟᱝ ᱠᱚ ᱤᱫᱤ ᱛᱟᱭᱟ, ᱛᱚᱵᱮ ᱢᱟ ᱛᱚᱵᱮ ᱧᱮᱞ ᱯᱮ᱾